ᱵᱟᱝᱟ, ᱵᱟᱝ, ᱚᱠᱟᱛᱮᱢ ᱦᱮᱡ ᱮᱱᱟ ᱱᱚᱰᱮ ᱫᱚ? ᱚᱠᱟᱛᱮᱧ ᱦᱮᱡ ᱮᱱᱟ? ᱦᱳᱭ᱾ ᱟᱫᱚ ᱤᱧᱟᱹᱜ ᱚᱲᱟᱜ ᱠᱟᱱᱟ, ᱵᱟᱹᱧ ᱦᱤᱡᱩᱜᱼᱟ? ᱟᱢᱟᱜ ᱚᱲᱟᱜ? ᱦᱮᱸ? ᱴᱷᱤᱠ ᱜᱮᱭᱟ, ᱢᱤᱫ ᱫᱷᱟᱨᱮ ᱢᱮ, ᱤᱧ ᱠᱟᱹᱢᱤ ᱦᱚᱪᱚᱧ ᱢᱮ᱾ ᱟᱫᱚ ᱪᱮᱫ ᱚᱱᱠᱟᱢ ᱵᱩᱞ ᱟᱠᱟᱱ ᱫᱚ ᱪᱤᱠᱟᱹᱛᱮ? ᱟᱫᱚ ᱚᱱᱠᱟ ᱟᱫᱚᱢ ᱴᱷᱮᱞᱟᱣ ᱵᱷᱤᱸᱫᱟᱹᱲ ᱜᱚᱫ ᱠᱟᱹᱧᱟ᱾ ᱤᱧ ᱫᱩᱧ ᱵᱟᱲᱟᱭᱟ ᱴᱷᱮᱞᱟᱣ ᱵᱷᱤᱸᱫᱟᱹᱲᱮᱫ ᱢᱤᱭᱟᱹᱧ ᱢᱮᱱᱛᱮ᱾ ᱤᱧ ᱢᱟ ᱱᱟᱥᱮᱱᱟᱜ ᱤᱧ ᱴᱷᱮᱞᱟᱣ ᱠᱮᱫ ᱢᱮᱭᱟ᱾ ᱱᱟᱥᱮᱱᱟᱜ ᱮᱢ ᱴᱷᱮᱞᱟᱣ ᱠᱮᱫᱤᱧᱟ᱾ ᱡᱩᱫᱤ ᱵᱚᱦᱚᱜ ᱠᱚ ᱯᱚᱥᱟᱜ ᱠᱚᱜ ᱛᱤᱧᱟ? ᱵᱟᱝ ᱯᱚᱥᱟᱜ ᱟᱠᱟᱱ ᱛᱟᱢᱟ ᱛᱚ? ᱵᱟᱝᱟ, ᱵᱟᱝ ᱯᱚᱥᱟᱜ ᱟᱠᱟᱱᱟ ᱵᱚᱦᱚᱜ ᱫᱚ᱾ ᱪᱮᱫᱟᱜ ᱦᱟᱸᱜ ᱚᱱᱠᱟ ᱫᱚᱢ ᱨᱟᱹᱜᱤᱜ ᱠᱟᱱᱟ? ᱥᱮᱛᱟᱜ ᱨᱮᱢ ᱪᱟᱞᱟᱣ ᱟᱠᱟᱱᱟ, ᱱᱚᱣᱟ ᱤᱴᱟᱹ ᱠᱚᱫᱚ ᱚᱠᱚᱭ ᱥᱟᱦᱟᱭᱟ ᱞᱟᱹᱭ ᱢᱮᱥᱮ? ᱩᱱᱟᱹᱜ ᱤᱧ ᱠᱟᱹᱢᱤ ᱠᱮᱫ ᱫᱚ᱾ ᱮᱠᱞᱟ ᱜᱮᱢ ᱠᱟᱹᱢᱤ ᱠᱮᱫ? ᱟᱫᱚ ᱵᱮᱲᱟᱭ ᱦᱟᱹᱥᱩᱨᱚᱜ ᱠᱟᱱᱟ, ᱵᱟᱢ ᱧᱮᱞᱮᱜᱼᱟ? ᱚᱱᱛᱮ ᱨᱮᱦᱚᱸ ᱫᱮᱠᱷᱟ ᱜᱮᱛᱟᱢ ᱵᱟᱹᱱᱩᱜ᱾ ᱢᱩᱞᱤᱭᱟᱹᱧ ᱵᱚᱨᱟ ᱞᱮᱫᱮ ᱫᱚ ᱢᱤᱫᱴᱮᱱ᱾ ᱢᱩᱞᱤᱭᱟᱹ ᱜᱮ ᱠᱟᱹᱢᱤᱭᱟ ᱢᱟ ᱠᱷᱟᱹᱞᱤ, ᱟᱢ ᱫᱚ ᱵᱟᱢ ᱠᱟᱹᱢᱤ ᱫᱟᱲᱮᱭᱟᱜᱼᱟ᱾ ᱥᱮᱛᱟᱜ ᱠᱷᱚᱱᱮᱢ ᱪᱷᱩᱴᱟᱹᱣ ᱦᱚᱪᱚ ᱠᱟᱫᱤᱧᱟ ᱤᱧ ᱫᱚ᱾ ᱤᱧ ᱟᱹᱰᱤ ᱤᱢᱯᱚᱨᱴᱮᱱᱴ ᱠᱟᱹᱢᱤ ᱨᱤᱧ ᱪᱟᱞᱟᱣ ᱞᱮᱱᱟ, ᱵᱩᱡᱽ? ᱤᱢᱯᱚᱨᱴᱮᱱᱴ? ᱪᱮᱫ ᱠᱟᱹᱢᱤ ᱚᱱᱠᱟ ᱫᱚ ᱯᱟᱲᱟᱣᱮᱱ ᱛᱟᱢᱟ? ᱟᱫᱚ ᱤᱞᱮᱠᱥᱚᱱ ᱥᱮᱴᱮᱨᱚᱜ ᱠᱟᱱᱟ, ᱦᱮᱸ? ᱤᱞᱮᱠᱥᱚᱱ ᱥᱮᱴᱮᱨᱚᱜ ᱠᱟᱱᱟ, ᱟᱫᱚ ᱩᱱᱠᱩ ᱯᱟᱨᱴᱤ ᱵᱟᱞᱟ ᱠᱚ ᱦᱮᱡ ᱞᱮᱱᱟ, ᱟᱫᱚ ᱠᱚ ᱞᱟᱹᱭᱮᱜᱼᱟ ᱠᱟᱹᱴᱤᱡ ᱯᱨᱚᱪᱟᱨ ᱜᱚᱲᱚ ᱟᱞᱮ ᱢᱮ, ᱵᱩᱡᱷᱟᱹᱣ? ᱟᱫᱚ ᱚᱱᱟ ᱤᱞᱮᱠᱥᱚᱱ ᱯᱨᱚᱪᱟᱨ ᱜᱮ ᱟᱹᱛᱩ ᱟᱹᱛᱩ ᱠᱟᱹᱴᱤᱡ ᱞᱮ ᱫᱟᱬᱟ ᱧᱚᱜᱮᱜᱼᱟ᱾ ᱫᱟᱬᱟ ᱧᱚᱜ ᱠᱮᱜᱼᱟ ᱯᱮ, ᱟᱫᱚ ᱱᱚᱝᱠᱟ ᱵᱩᱞ ᱠᱟᱛᱮ ᱫᱚ ᱚᱠᱟᱛᱮᱢ ᱦᱮᱡ ᱟᱠᱟᱱᱟ? ᱟᱫᱚᱢ ᱵᱟᱲᱟᱭ ᱜᱮᱭᱟ, ᱯᱟᱹᱴᱤ ᱠᱟᱛᱷᱟ ᱢᱩᱪᱟᱹᱫ ᱨᱮ ᱠᱟᱹᱴᱤᱡ ᱠᱚ ᱮᱢᱚᱜ ᱜᱮᱭᱟ, ᱵᱩᱡᱷᱟᱹᱣ᱾ ᱟᱫᱚ ᱠᱟᱹᱴᱤᱡ 20 20 ᱴᱟᱠᱟ ᱞᱮ ᱯᱚᱠᱟ ᱧᱚᱜ ᱠᱮᱫ ᱛᱮᱧ ᱦᱮᱡ ᱮᱱᱟ, ᱵᱩᱡᱷᱟᱹᱣ᱾ ᱯᱚᱠᱟ ᱠᱮᱜᱼᱟ? ᱦᱳᱭ᱾ ᱟᱫᱚ ᱚᱱᱟ ᱨᱮᱫᱚ ᱪᱮᱫ ᱟᱫᱚ ᱟᱹᱲᱤᱥ ᱨᱮᱱᱟᱜ ᱫᱚ ᱢᱟᱥᱮ? ᱟᱹᱲᱤᱥ ᱨᱮᱱᱟᱜ? ᱱᱚᱜᱼᱚ ᱱᱚᱝᱠᱟ ᱠᱷᱟᱹᱛᱤᱨ ᱟᱯᱮ ᱫᱚ ᱱᱚᱣᱟ ᱥᱟᱱᱛᱟᱲ ᱥᱟᱶᱛᱟ ᱫᱚᱯᱮ ᱵᱩᱰᱟᱹᱭᱮᱫᱼᱟ᱾ ᱪᱤᱠᱟᱹ ᱛᱮᱞᱮ ᱵᱩᱰᱟᱹᱭᱟ? ᱪᱤᱠᱟᱹᱭᱟ? ᱦᱟᱱᱟ ᱡᱮᱠᱷᱟ ᱚᱱᱟ ᱯᱟᱹᱣᱨᱟᱹ ᱧᱩ ᱠᱷᱟᱹᱛᱤᱨ ᱜᱮᱛᱚ ᱱᱚᱜᱼᱚᱭ ᱠᱟᱛᱷᱟ ᱦᱚᱸ ᱵᱟᱝ ᱯᱮ ᱟᱸᱡᱚᱢᱮᱫᱼᱟ᱾ ᱯᱟᱹᱣᱨᱟᱹ ᱧᱩ ᱛᱮᱫᱚ ᱵᱩᱰᱟᱹᱜ ᱠᱟᱱᱟ ᱥᱚᱢᱟᱡᱽ ᱫᱚ? ᱥᱚᱢᱟᱡᱽ ᱫᱚ ᱵᱟᱝᱟ᱾ ᱦᱟᱱᱟ ᱡᱮᱠᱷᱟ ᱫᱚ ᱩᱱᱤ ᱦᱮᱡ ᱞᱮᱱᱟᱭ ᱢᱤᱫ ᱦᱚᱲ, ᱩᱱᱤᱢ ᱮᱢᱟᱫ ᱫᱮᱭᱟ ᱵᱷᱳᱴ, ᱯᱟᱹᱣᱨᱟᱹ ᱵᱟᱨ ᱜᱤᱞᱟᱹᱥ ᱮ ᱦᱟᱛᱟᱣ ᱢᱮᱭᱟ, ᱤᱱᱟᱹ ᱛᱮᱜᱮ ᱵᱷᱳᱴᱮᱢ ᱟᱹᱠᱷᱨᱤᱧᱟᱫ ᱫᱮᱭᱟ᱾ ᱢᱟᱱᱮ ᱯᱟᱹᱣᱨᱟᱹ ᱧᱩ ᱛᱮᱜᱮ ᱵᱷᱳᱴᱮᱢ ᱟᱹᱠᱷᱨᱤᱧ ᱟᱠᱚ ᱠᱟᱱᱟ ᱦᱚᱲ᱾ ᱟᱫᱚ ᱵᱟᱨ ᱜᱤᱞᱟᱹᱥ ᱯᱟᱹᱣᱨᱟᱹ ᱛᱮᱜᱮ ᱵᱷᱳᱴ ᱪᱟᱞᱟᱜ ᱠᱟᱱ ᱛᱟᱢᱟ ᱟᱢᱟᱜ᱾ ᱟᱫᱚ ᱟᱸᱡᱚᱢ ᱢᱮ, ᱵᱟᱨ ᱜᱤᱞᱟᱹᱥ ᱯᱟᱹᱣᱨᱟᱹ ᱵᱷᱳᱴ ᱮᱢ ᱠᱷᱟᱹᱛᱤᱨᱤᱧ ᱧᱩ ᱠᱮᱜᱼᱟ, ᱦᱮᱸ? ᱦᱮᱸ᱾ ᱟᱨ ᱡᱩᱫᱤ ᱵᱟᱨ ᱜᱤᱞᱟᱹᱥ ᱦᱚᱸ ᱵᱟᱹᱧ ᱧᱩ ᱠᱮᱭᱟ, ᱵᱷᱳᱴ ᱢᱟ ᱮᱢ ᱛᱮᱢᱟ ᱯᱟᱲᱟᱜ ᱜᱮᱭᱟ ᱥᱮ? ᱯᱟᱲᱟᱜ ᱜᱮᱭᱟ᱾ ᱚᱱᱟ ᱫᱚ ᱚᱠᱚᱭ ᱵᱮᱥ ᱵᱮᱥ ᱠᱚ ᱠᱟᱹᱢᱤᱭᱟ, ᱧᱮᱞ ᱠᱚᱣᱟᱢ ᱡᱟᱦᱟᱸᱭ ᱚᱞᱚᱜ ᱯᱟᱲᱦᱟᱣ ᱠᱚᱲᱟ ᱜᱤᱫᱽᱨᱟᱹ ᱡᱟᱦᱟᱸᱭ ᱛᱤᱸᱜᱩᱱ ᱠᱟᱱᱟ, ᱩᱱᱤ ᱥᱣᱟᱫᱷᱤᱱ ᱤᱭᱟᱹ ᱨᱮ ᱛᱤᱸᱜᱩᱱ ᱨᱮᱦᱚᱸ ᱩᱱᱤ ᱫᱚ ᱵᱷᱳᱴ ᱮᱢ ᱮᱢᱟᱭᱟ, ᱢᱟᱱᱮ ᱵᱮᱥᱟᱜ ᱮ ᱠᱟᱹᱢᱤᱭᱟ ᱡᱩᱫᱤ᱾ ᱵᱮᱥᱟᱜ ᱟᱢᱟᱜ ᱚᱠᱚᱭ ᱵᱮᱥ ᱵᱟᱠᱚ ᱠᱟᱹᱢᱤᱭᱟ, ᱩᱱᱤ ᱡᱮ ᱦᱟᱱᱟ ᱡᱮᱠᱷᱟ ᱵᱚ ᱫᱟᱲᱮ ᱦᱚᱪᱚ ᱞᱮᱫᱮᱭᱟ, ᱦᱮᱸ᱾ ᱩᱱᱤ ᱞᱟᱹᱭ ᱠᱮᱜᱼᱟ ᱪᱮ ᱱᱚᱣᱟ ᱥᱮ ᱥᱚᱲᱚᱠ ᱤᱧ ᱵᱮᱱᱟᱣ ᱥᱚᱲᱚᱠ ᱟᱵᱚᱱᱟᱭ, ᱞᱟᱹᱭ ᱠᱮᱜᱼᱟᱭ ᱥᱚᱲᱚᱠ ᱠᱮᱜᱼᱟᱭ, ᱚᱱᱟ ᱯᱚᱪ ᱯᱚᱪ ᱥᱚᱲᱚᱠ ᱢᱟ ᱞᱚᱥᱚᱫ ᱪᱟᱵᱟᱭᱮᱱᱟ ᱟᱨ ᱥᱤᱛᱩᱝ ᱫᱤᱱ ᱦᱚᱸ ᱫᱷᱩᱲᱤ ᱜᱮ ᱰᱤᱜᱞᱟᱹᱜ ᱠᱟᱱᱟ᱾ ᱚᱱᱟ ᱠᱚᱢᱯᱞᱤᱴ ᱫᱟᱜ ᱠᱟᱱᱟ? ᱚᱱᱟ ᱢᱟ ᱴᱷᱤᱠ ᱠᱟᱛᱷᱟ ᱜᱮ, ᱥᱚᱲᱚᱠ ᱢᱟ ᱤᱱᱠᱟᱹᱱ ᱜᱮᱭᱟ᱾ ᱟᱫᱚ? ᱥᱚᱲᱚᱠ ᱯᱷᱚᱲᱚᱠ ᱵᱟᱠᱚ ᱵᱮᱱᱟᱣ ᱠᱟᱜ ᱵᱚᱱᱟ᱾ ᱚᱲᱟᱜ ᱱᱤᱛ ᱫᱷᱟᱹᱨᱤᱡ ᱟᱹᱣᱨᱤ ᱯᱩᱨᱟᱹᱜᱼᱟ, ᱵᱟᱢ ᱴᱷᱤᱠᱟᱹᱭᱮᱫᱼᱟ? ᱚᱲᱟᱜ ᱠᱚᱦᱚᱸ ᱟᱫᱷᱟ ᱢᱟᱫᱷᱟ ᱜᱮ ᱦᱮᱱᱟᱜᱼᱟ᱾ ᱟᱫᱚ ᱡᱷᱩᱨᱠᱟᱹ ᱠᱟᱯᱟᱴ ᱪᱮᱫ ᱦᱚᱸ ᱵᱟᱠᱚ ᱵᱮᱱᱟᱣ ᱟᱵᱚᱱ ᱠᱟᱱᱟ᱾ ᱪᱮᱫ ᱦᱚᱸ ᱵᱟᱹᱱᱩᱜᱼᱟ, ᱚᱱᱟ ᱟᱫᱷᱟ ᱢᱟᱫᱷᱟ ᱨᱮᱜᱮ ᱦᱮᱱᱟᱜᱼᱟ᱾ ᱟᱫᱚ? ᱚᱱᱟ ᱢᱟ ᱴᱷᱤᱠ ᱠᱟᱛᱷᱟ ᱜᱮ᱾ ᱟᱫᱚ ᱵᱷᱳᱴ ᱚᱠᱛᱚ ᱥᱮᱴᱮᱨᱮᱱᱟ ᱥᱮ, ᱤᱞᱮᱠᱥᱚᱱ ᱵᱟᱡᱟᱨ, ᱟᱫᱚ ᱚᱱᱟ ᱠᱷᱟᱹᱛᱤᱨ ᱡᱟᱦᱟᱸᱭ ᱠᱟᱹᱴᱤᱡ ᱧᱩ ᱠᱚ ᱮᱢᱚᱜ ᱠᱟᱱᱟ, ᱚᱱᱛᱮ ᱠᱟᱹᱴᱤᱡ ᱫᱟᱹᱲ ᱦᱩᱭᱩᱜ ᱠᱟᱱᱟ᱾ ᱧᱩ ᱮᱢ ᱥᱮᱱ ᱜᱮ ᱫᱟᱹᱲ ᱢᱮ, ᱵᱟᱝ ᱮᱢ ᱥᱮᱱ ᱫᱚ ᱟᱞᱚᱢ ᱫᱟᱹᱲᱟ᱾ ᱛᱚᱵᱮ ᱪᱮᱫ ᱪᱤᱠᱟᱹ ᱦᱩᱭᱩᱜᱼᱟ? ᱢᱟᱱᱮ ᱚᱠᱟ ᱞᱮᱠᱟᱱ ᱦᱚᱲ ᱵᱷᱳᱴ ᱫᱚᱵᱚᱱ ᱮᱢᱟ ᱠᱚᱣᱟ? ᱡᱟᱦᱟᱸᱭ ᱟᱵᱚ ᱞᱟᱹᱜᱤᱫ ᱮ ᱩᱱᱱᱚᱛᱤᱭᱟ, ᱚᱱᱠᱟᱱ ᱦᱚᱲ ᱵᱷᱳᱴ ᱫᱚ ᱮᱢ ᱫᱚᱨᱠᱟᱨ᱾ ᱟᱵᱚᱣᱟᱜ ᱥᱩᱠ ᱫᱩᱠ ᱨᱮ ᱥᱮᱴᱮᱨᱚᱜᱼᱟᱭ ᱵᱟᱝ? ᱦᱳᱭ᱾ ᱟᱵᱚᱣᱟᱜ ᱠᱟᱛᱷᱟᱭ ᱟᱸᱡᱚᱢᱟ᱾ ᱦᱳᱭ᱾ ᱚᱱᱠᱟᱱ ᱠᱚ᱾ ᱦᱳᱭ᱾ ᱚᱞ ᱯᱟᱲᱦᱟᱣ ᱜᱤᱫᱽᱨᱟᱹ ᱠᱚ᱾ ᱦᱳᱭ᱾ ᱟᱫᱚ ᱱᱮᱛᱟᱨ ᱡᱩᱜᱽ ᱨᱮᱢᱟ ᱡᱷᱚᱛᱚ ᱦᱚᱲ ᱜᱮ ᱴᱟᱠᱟ ᱯᱩᱭᱥᱟᱹ ᱠᱚ ᱡᱚᱢᱮᱜᱼᱟ᱾ ᱟᱫᱚ ᱚᱱᱟ ᱴᱟᱠᱟ ᱯᱩᱭᱥᱟᱹ ᱮᱢᱟᱜ ᱢᱮᱭᱟ ᱢᱮᱱᱛᱮ ᱩᱱᱤ ᱜᱮᱢ ᱮᱢ ᱜᱚᱫ ᱟᱭᱟ ᱵᱷᱳᱴ ᱫᱚ᱾ ᱟᱫᱚ ᱠᱟᱛᱷᱟ ᱦᱩᱭᱩᱜ ᱠᱟᱱᱟ, ᱟᱫᱚ ᱠᱟᱹᱴᱤᱡ ᱛᱟᱞᱟᱝ ᱡᱟᱦᱟᱸᱭ ᱧᱩ ᱠᱟᱛᱷᱟ ᱠᱚᱠᱚ ᱵᱩᱡᱷᱟᱹᱣᱮᱜᱼᱟ ᱱᱤᱭᱟᱹ ᱤᱞᱮᱠᱥᱚᱱ ᱵᱟᱡᱟᱨ ᱨᱮ, ᱩᱱᱠᱩ ᱫᱚ ᱢᱟᱱᱮ ᱤᱞᱮᱠᱥᱚᱱ ᱵᱷᱤᱛᱤᱨ, ᱢᱟᱱᱮ ᱤᱞᱮᱠᱥᱚᱱ ᱡᱚᱠᱷᱟᱡ ᱜᱮᱠᱚ ᱦᱤᱡᱩᱜ ᱟᱠᱚ, ᱠᱷᱟᱹᱞᱤ ᱯᱩᱭᱥᱟᱹ ᱠᱚ ᱪᱟᱯᱟᱫ ᱟᱠᱚᱣᱟ᱾ ᱤᱞᱮᱠᱥᱚᱱ ᱪᱟᱵᱟ ᱞᱮᱱᱠᱷᱟᱱ ᱫᱚ ᱟᱢ ᱦᱚᱸ ᱵᱟᱭ ᱯᱨᱚᱪᱟᱨᱟᱢᱟ᱾ ᱟᱫᱚ ᱫᱮᱠᱷᱟ ᱦᱚᱸ ᱵᱟᱝ ᱧᱟᱢᱚᱜ᱾ ᱫᱮᱠᱷᱟ ᱵᱟᱢ ᱧᱟᱢ ᱛᱟᱠᱚ ᱩᱱᱠᱩ ᱫᱚ᱾ ᱩᱱᱠᱩ ᱡᱟᱦᱟᱸᱭ ᱠᱚᱠᱚ ᱫᱟᱲᱮᱜ ᱠᱟᱱᱟ, ᱩᱱᱠᱩ ᱢᱤᱫ ᱫᱮᱠᱷᱟ ᱜᱟᱱ ᱟᱹᱛᱩ ᱦᱤᱡᱩᱜ ᱠᱟᱱ ᱛᱮ ᱠᱩᱞᱤ ᱤᱫᱤ ᱢᱮ, ᱪᱮᱫ ᱟᱹᱛᱩ ᱢᱟ ᱵᱟᱠᱚ ᱦᱤᱡᱩᱜ ᱠᱟᱱᱟ᱾ ᱥᱤᱜᱽᱱᱮᱪᱟᱨ ᱡᱩᱫᱤ ᱢᱟᱨᱟᱣ ᱦᱚᱸᱢ ᱥᱮᱱᱚᱜᱼᱟ, 100 ᱴᱟᱠᱟᱭ ᱠᱚᱭ ᱢᱮᱭᱟ᱾ ᱟᱫᱚ? ᱦᱮᱸ? ᱫᱟᱲᱮᱭᱟᱵᱚᱱ ᱟᱵᱚ, ᱟᱨᱦᱚᱸ ᱥᱤᱜᱽᱱᱮᱪᱟᱨ ᱢᱟᱨᱟᱣ ᱵᱟᱠᱷᱨᱟ ᱦᱚᱸ ᱯᱩᱭᱥᱟᱹᱭ ᱦᱟᱛᱟᱣᱟ᱾ ᱚᱱᱟ ᱜᱮᱛᱚ ᱵᱟᱢ ᱴᱷᱤᱠᱟᱹ ᱫᱟᱲᱮᱭᱟᱜ ᱠᱟᱱ ᱛᱮᱢ ᱫᱟᱹᱲ ᱪᱟᱞᱟᱣ ᱟᱠᱟᱱ᱾ ᱟᱫᱚ ᱱᱚᱰᱮ ᱛᱟᱦᱮᱸ ᱠᱟᱱ ᱠᱷᱟᱱ ᱯᱩᱨᱟᱹᱣ ᱠᱮᱭᱟ ᱞᱟᱝ ᱥᱮ ᱵᱟᱝᱟ ᱞᱟᱹᱭ ᱢᱮᱥᱮ, ᱱᱚᱣᱟ ᱤᱴᱟᱹ ᱠᱚᱞᱟᱝ ᱤᱫᱤ ᱪᱟᱵᱟ ᱠᱮᱭᱟ ᱥᱮ ᱵᱟᱝᱟ? ᱴᱷᱤᱠᱟᱹ ᱢᱟᱧ ᱴᱷᱤᱠᱟᱹ ᱫᱟᱲᱮᱭᱟᱜ ᱠᱟᱱ ᱜᱮ, ᱟᱫᱚ ᱮᱱᱛᱮ ᱨᱮᱦᱚᱸ ᱢᱚᱱᱮ ᱵᱟᱭ ᱵᱩᱡᱷᱟᱹᱣᱮᱫᱼᱟ᱾ ᱟᱫᱚᱧ ᱵᱷᱟᱹᱵᱤᱭᱮᱫᱼᱟ ᱡᱚᱢᱟᱜ ᱯᱟᱲᱟᱜᱼᱟ, ᱦᱟᱯᱮᱧ ᱫᱟᱬᱟ ᱞᱮᱜᱮ ᱟᱠᱚ ᱥᱟᱞᱟᱜ᱾ ᱚᱲᱟᱜ ᱨᱮᱫᱚ ᱡᱚᱢᱟᱜ ᱫᱚ ᱵᱟᱢ ᱧᱟᱢᱮᱫᱼᱟ ᱥᱮ ᱪᱮᱫ? ᱦᱳᱭ, ᱡᱚᱢᱟᱜ ᱢᱟᱧ ᱯᱟᱲᱟᱜᱼᱟ᱾ ᱟᱹᱰᱤ ᱵᱮᱥ ᱠᱟᱛᱷᱟ ᱜᱮᱢ ᱞᱟᱹᱭᱮᱜᱼᱟ ᱟᱢ᱾ ᱤᱧ ᱦᱚᱸᱧ ᱵᱩᱞ ᱟᱠᱟᱱ ᱨᱮᱦᱚᱸᱧ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱯᱟᱹᱨᱣᱟᱹ ᱡᱮ ᱵᱟᱨ ᱜᱞᱟᱥ ᱢᱮᱱᱟᱭ ᱢᱮᱱᱛᱮ ᱡᱮ ᱩᱱᱤᱜᱮ ᱵᱷᱳᱴᱤᱧ ᱮᱢᱟᱭᱟ, ᱚᱱᱠᱟ ᱠᱟᱛᱷᱟ ᱫᱚ ᱵᱟᱝ᱾ ᱵᱟᱝᱟ᱾ ᱦᱮᱸ? ᱦᱳᱭ᱾ ᱚᱱᱠᱟ ᱠᱟᱛᱷᱟ, ᱚᱱᱟᱢ ᱞᱟᱹᱭᱮᱜᱼᱟ ᱛᱚ? ᱦᱳᱭ, ᱟᱫᱚ ᱵᱟᱢ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱛᱚᱵᱮ ᱟᱢ ᱡᱟᱦᱟᱸᱢ ᱞᱟᱹᱭ ᱠᱮᱫ ᱤᱧ ᱵᱩᱡᱷᱟᱹᱣ ᱠᱮᱫᱼᱟ, ᱛᱮᱦᱮᱧ ᱫᱚᱧ ᱵᱩᱞ ᱟᱠᱟᱱᱟ, ᱢᱮᱱᱠᱷᱟᱱ ᱵᱚᱦᱚᱜ ᱫᱚᱭ ᱠᱟᱹᱢᱤᱭᱮᱫ ᱜᱮᱛᱤᱧᱟ᱾ ᱧᱩ ᱠᱮᱜ ᱟᱹᱧ ᱥᱮ, ᱢᱮᱱᱠᱷᱟᱱ ᱵᱷᱳᱴ ᱫᱚ ᱩᱱᱤ ᱦᱚᱲ ᱫᱚ ᱵᱟᱹᱧ ᱮᱢᱟ᱾ ᱡᱟᱦᱟᱸᱭ ᱦᱚᱲ ᱟᱵᱚ ᱵᱟᱠᱷᱨᱟᱭ ᱠᱟᱹᱢᱤᱭᱟᱭ, ᱟᱵᱚ ᱟᱹᱛᱩ ᱠᱚᱨᱮ ᱦᱚᱨ ᱠᱚ, ᱥᱚᱲᱚᱠ ᱠᱚ ᱯᱟᱠᱟ ᱥᱚᱲᱚᱠ ᱦᱚᱪᱚᱭᱟᱭ᱾ ᱦᱳᱭ᱾ ᱟᱨ ᱤᱞᱮᱠᱴᱨᱤᱠ ᱠᱚᱨᱮᱱᱴ ᱠᱚ ᱴᱷᱤᱠ ᱥᱟᱺᱦᱤᱡ ᱮ ᱮᱢᱚᱜᱼᱟᱭ, ᱟᱨ ᱚᱲᱟᱜ ᱠᱚ ᱵᱷᱟᱹᱜᱤ ᱧᱚᱜ ᱮ ᱵᱮᱱᱟᱣ ᱟᱵᱚᱱᱟᱭ, ᱟᱨ ᱫᱟᱜ ᱠᱚ, ᱟᱵᱚ ᱟᱹᱛᱩ ᱨᱮᱱᱟᱜ ᱫᱟᱜ ᱦᱚᱸ ᱟᱹᱣᱨᱤ ᱥᱮᱴᱮᱨᱚᱜ᱾ ᱟᱫᱚ ᱫᱟᱜ ᱵᱟᱨ ᱜᱤᱞᱟᱹᱥ ᱛᱮᱜᱮ ᱟᱢ ᱢᱟᱢ ᱤᱭᱟᱹ ᱯᱚᱴᱟᱣ ᱟᱠᱟᱱ᱾ ᱫᱟᱜ ᱡᱮ ᱚᱱᱮ ᱯᱟᱭᱤᱯ, ᱫᱤᱠᱩ ᱴᱚᱞᱟ ᱠᱚᱨᱮ ᱢᱟ ᱫᱟᱜ ᱠᱚ ᱟᱹᱰᱤ ᱠᱚᱰᱟ ᱠᱚ ᱧᱟᱢᱟ᱾ ᱟᱵᱚ ᱵᱟᱢ ᱧᱮᱞᱮᱜᱼᱟ? ᱫᱟᱜ ᱜᱷᱟᱜᱽᱨᱟ ᱛᱮ ᱦᱮᱨᱢᱮᱫ ᱟᱹᱜᱩ ᱠᱟᱛᱮ ᱫᱟᱜ ᱵᱚ ᱫᱩᱞᱮᱜᱼᱟ᱾ ᱥᱟᱱᱛᱟᱲ ᱴᱚᱞᱟ ᱨᱮᱫᱚ ᱫᱟᱜ ᱦᱚᱸ ᱵᱟᱝ ᱧᱟᱢᱚᱜ ᱠᱟᱱᱟ᱾ ᱪᱤᱞᱤ ᱡᱮ ᱠᱷᱟᱹᱞᱤ ᱵᱮᱠᱟᱨ ᱵᱷᱳᱴ ᱵᱚᱱ ᱮᱢᱮᱜᱼᱟ᱾ ᱥᱚᱲᱚᱠ ᱦᱚᱸ ᱥᱚᱲᱚᱠ ᱠᱷᱟᱬᱟ ᱰᱷᱤᱯᱟᱹ, ᱤᱱᱠᱟᱛᱮ ᱢᱤᱫᱴᱟᱝ ᱨᱩᱣᱟᱹᱜ ᱦᱚᱲᱮᱢ ᱤᱫᱤᱭᱮᱭᱟ ᱡᱩᱫᱤ, ᱚᱱᱟ ᱟᱛᱨᱟ ᱦᱚᱨ ᱨᱮᱜᱮ ᱜᱚᱡ ᱩᱛᱟᱹᱨᱚᱜᱼᱟ᱾ ᱟᱫᱚ? ᱥᱟᱹᱨᱤ ᱠᱟᱛᱷᱟ ᱜᱮ᱾ ᱚᱲᱟᱜ ᱠᱚᱦᱚᱸ ᱟᱵᱚ ᱟᱹᱛᱩ ᱨᱮᱦᱚᱸ ᱟᱹᱰᱤ ᱜᱟᱱ ᱦᱚᱲ ᱵᱩᱥᱩᱵ ᱚᱲᱟᱜ ᱜᱮ ᱢᱮᱱᱟᱜ ᱛᱟᱠᱚᱣᱟ᱾ ᱟᱫᱚ ᱚᱱᱟ ᱯᱟᱠᱟ ᱚᱲᱟᱜ ᱦᱚᱸ ᱵᱟᱠᱚ ᱮᱢ ᱫᱟᱲᱮᱭᱟᱠᱚ ᱟᱞᱟᱝ ᱠᱟᱱᱟ᱾ ᱡᱩᱫᱤ ᱯᱟᱠᱟ ᱚᱲᱟᱜ ᱠᱚ ᱮᱢᱟᱜ ᱞᱟᱝᱟ, ᱠᱟᱯᱟᱴ ᱡᱷᱩᱨᱠᱟᱹ ᱦᱚᱸ ᱵᱟᱹᱱᱩᱜ᱾ ᱪᱮᱫ ᱮᱢ ᱞᱟᱹᱭᱟ ᱢᱟᱥᱮ? ᱚᱱᱟ ᱜᱮᱛᱚ ᱟᱢ ᱢᱟ ᱪᱮᱫ ᱦᱚᱸ ᱵᱟᱢ ᱵᱩᱡᱷᱟᱹᱣ ᱟᱛᱨᱟ ᱨᱮᱜᱮ ᱡᱷᱚᱛᱚᱱᱟᱜ᱾ ᱱᱩᱠᱩ ᱨᱟᱡᱽᱱᱮᱛᱟ ᱦᱚᱸ ᱵᱮᱲᱟ ᱠᱚ ᱪᱟᱞᱟᱠᱟ᱾ ᱚᱱᱟ ᱤᱞᱮᱠᱥᱚᱱ ᱥᱮᱴᱮᱨᱚᱜ ᱡᱚᱠᱷᱚᱱ ᱚᱱᱟ ᱧᱩ ᱠᱟᱛᱷᱟ ᱠᱚᱠᱚ ᱞᱟᱹᱭᱟ ᱥᱮ, ᱟᱫᱚ ᱩᱞᱤ ᱫᱟᱜ ᱵᱷᱟᱨᱟᱲ ᱜᱚᱫᱚᱜᱼᱟ᱾ ᱤᱱᱟᱹ ᱧᱩ ᱛᱮᱜᱮ ᱩᱞᱤ ᱫᱟᱜ ᱵᱷᱟᱨᱟᱲᱚᱜ ᱠᱟᱱ ᱛᱟᱢᱟ ᱠᱚᱢ ᱥᱮ᱾ ᱴᱷᱤᱠ ᱜᱮᱭᱟ, ᱴᱷᱤᱠ ᱜᱮᱭᱟ, ᱟᱞᱚᱢ ᱨᱟᱹᱜᱤᱜᱼᱟ᱾ ᱤᱧᱤᱧ ᱵᱩᱡᱷᱟᱹᱣ ᱛᱤᱭᱳᱜ ᱠᱮᱭᱟ ᱟᱢ ᱪᱮᱫ ᱮᱢ ᱞᱟᱹᱭᱮᱜᱼᱟ, ᱤᱧᱤᱧ ᱵᱩᱡᱷᱟᱹᱣ ᱛᱤᱭᱳᱜ ᱠᱮᱭᱟ᱾ ᱴᱷᱤᱠ ᱦᱚᱲ ᱧᱮᱞ ᱠᱟᱛᱮ, ᱩᱱᱤ ᱫᱚ ᱡᱟᱦᱟᱸᱭ ᱯᱟᱨᱴᱤ ᱨᱤᱱᱤᱡ ᱜᱮ ᱦᱩᱭ ᱠᱚᱜ, ᱦᱳᱭ᱾ ᱡᱩᱫᱤ ᱦᱚᱲᱮ ᱴᱷᱤᱠ ᱜᱮᱭᱟᱭ, ᱩᱱᱤ ᱫᱚ ᱡᱟᱦᱟᱸ ᱯᱟᱨᱴᱤ ᱨᱮᱜᱮ ᱛᱟᱦᱮᱱᱟᱭ, ᱩᱱᱤ ᱫᱚ ᱦᱚᱲᱟᱜ ᱫᱩᱠ ᱜᱮ ᱵᱩᱡᱷᱟᱹᱣᱟᱭ᱾ ᱡᱟᱦᱟᱸ ᱞᱮᱠᱟ ᱛᱟᱹᱨᱩᱵ, ᱵᱤᱨ ᱨᱤᱱᱤᱡ ᱨᱟᱡᱟ ᱛᱟᱹᱨᱩᱵ ᱵᱚᱱ ᱢᱮᱛᱟᱭ ᱠᱟᱱᱟ, ᱩᱱᱤ ᱫᱚ ᱡᱟᱦᱟᱸ ᱨᱮᱜᱮ ᱪᱟᱞᱟᱜᱼᱟᱭ, ᱩᱱᱤ ᱫᱚ ᱦᱚᱲ ᱠᱚ ᱵᱚᱛᱚᱨᱟᱭᱟ, ᱥᱮ ᱵᱟᱝ? ᱦᱳᱭ᱾ ᱩᱱᱤ ᱫᱚ ᱛᱟᱹᱨᱩᱵ ᱟᱛᱮᱫ ᱜᱮ ᱛᱟᱦᱮᱱᱟ᱾ ᱪᱤᱲᱤᱭᱟᱹ ᱠᱷᱟᱱᱟ ᱨᱮ ᱛᱟᱦᱮᱱ ᱨᱮᱦᱚᱸᱭ ᱛᱟᱹᱨᱩᱵ, ᱵᱤᱨ ᱵᱷᱤᱛᱤᱨ ᱨᱮ ᱛᱟᱦᱮᱱ ᱨᱮᱦᱚᱸᱭ ᱛᱟᱹᱨᱩᱵ, ᱟᱹᱛᱩ ᱴᱚᱞᱟ ᱛᱮ ᱦᱤᱡᱩᱜ ᱨᱮᱦᱚᱸᱭ ᱦᱚᱲ ᱩᱱᱤ ᱧᱮᱞ ᱛᱮᱠᱚ ᱵᱚᱛᱚᱨᱚᱜᱼᱟ᱾ ᱪᱮᱫᱟᱜ ᱥᱮ ᱩᱱᱤ ᱫᱚᱭ ᱛᱟᱹᱨᱩᱵ ᱠᱟᱱᱟ᱾ ᱚᱱᱠᱟ ᱜᱮ ᱢᱤᱫᱴᱟᱝ ᱴᱷᱤᱠ ᱦᱚᱲ ᱫᱚ ᱩᱱᱤ ᱡᱟᱦᱟᱸ ᱯᱟᱨᱴᱤ ᱠᱷᱚᱱᱮ ᱛᱤᱸᱜᱩᱱ ᱨᱮᱦᱚᱸᱭ, ᱩᱱᱤ ᱫᱚ ᱫᱤᱥᱚᱢ ᱦᱚᱲ ᱵᱟᱠᱷᱨᱟᱭ ᱠᱟᱹᱢᱤ ᱢᱟᱱᱮ ᱠᱟᱹᱢᱤ ᱜᱮᱭᱟ᱾ ᱟᱨ ᱡᱩᱫᱤ ᱩᱱᱤ ᱴᱷᱤᱠ ᱦᱚᱲ ᱜᱮ ᱵᱟᱹᱱᱩᱜ ᱮᱭᱟ, ᱩᱱᱤ ᱫᱚ ᱡᱟᱦᱟᱸ ᱯᱟᱨᱴᱤ ᱠᱷᱚᱱᱮ ᱛᱤᱸᱜᱩᱱ ᱨᱮᱦᱚᱸᱭ, ᱩᱱᱤ ᱫᱚ ᱴᱟᱠᱟᱭ ᱡᱚᱢ ᱢᱟᱱᱮ ᱡᱚᱢ ᱜᱮᱭᱟᱭ᱾ ᱥᱟᱹᱨᱤ ᱥᱮ ᱵᱟᱝ? ᱟᱫᱚ? ᱴᱷᱤᱠ ᱠᱟᱛᱷᱟ᱾ ᱫᱤᱥᱚᱢ ᱦᱚᱲ ᱦᱚᱸ ᱯᱟᱞᱮ ᱠᱚ ᱵᱩᱡᱷᱟᱹᱣ ᱠᱮᱜᱼᱟ ᱱᱚᱣᱟ ᱤᱧᱟᱹᱜ ᱠᱟᱛᱷᱟ ᱟᱸᱡᱚᱢ ᱠᱟᱛᱮ, ᱪᱮᱫ ᱠᱚᱧ ᱞᱟᱹᱭ ᱥᱚᱫᱚᱨ ᱠᱮᱜᱼᱟ᱾ ᱛᱮᱦᱮᱧ ᱛᱮ ᱤᱠᱟᱹ ᱠᱟᱹᱧ ᱢᱮ, ᱚᱲᱟᱜ ᱵᱚᱞᱚ ᱦᱚᱪᱚᱧ ᱢᱮ, ᱜᱟᱯᱟ ᱠᱷᱚᱱ ᱫᱚ ᱠᱟᱹᱢᱤ ᱟᱢᱤᱧ ᱜᱚᱲᱚ ᱟᱢᱟ, ᱱᱩᱠᱩ ᱯᱟᱹᱪᱷᱞᱟᱹ ᱨᱮ ᱵᱟᱹᱧ ᱟᱹᱪᱩᱨᱚᱜᱼᱟ, ᱟᱨ ᱤᱧ ᱫᱚ ᱴᱷᱤᱠ ᱦᱚᱲ ᱧᱮᱞ ᱠᱟᱛᱮᱫ ᱜᱮ ᱵᱷᱳᱴ ᱫᱚᱧ ᱮᱢᱟ᱾ ᱦᱳᱭ, ᱴᱷᱤᱠ ᱜᱮᱭᱟ, ᱴᱷᱤᱠ ᱜᱮᱭᱟ᱾ ᱪᱚᱞᱚ ᱜᱚ, ᱛᱮᱦᱮᱧ ᱫᱚ ᱤᱱᱟᱹᱜ ᱜᱮ ᱠᱟᱹᱢᱤ᱾ ᱟᱫᱚ ᱟᱨ ᱵᱟᱨᱭᱟ ᱜᱟᱱ ᱤᱴᱟᱹ ᱠᱚᱞᱟᱝ ᱟᱹᱜᱩ ᱦᱚᱴᱚ ᱠᱟᱜᱼᱟ᱾ ᱤᱧ ᱫᱚ ᱵᱟᱹᱧ ᱟᱹᱜᱩ ᱫᱟᱲᱮᱭᱟᱜᱼᱟ, ᱤᱧ ᱫᱚ ᱠᱟᱹᱴᱤᱡ ᱜᱟᱯᱟ ᱥᱮᱛᱟᱜ ᱠᱷᱚᱱᱮᱢ ᱪᱷᱩᱴᱟᱹᱜᱼᱟ ᱛᱚ? ᱜᱟᱯᱟ ᱠᱷᱚᱱᱤᱧ ᱪᱷᱩᱴᱟᱹᱜᱼᱟ, ᱫᱟᱠᱟ ᱠᱟᱹᱴᱤᱡ ᱞᱩᱭᱟᱹᱧ ᱢᱮ ᱪᱚ᱾ ᱪᱚᱞᱚ, ᱴᱷᱤᱠ ᱜᱮᱭᱟ᱾ ᱥᱟᱹᱨᱤᱜᱮ ᱥᱟᱱᱟᱢ ᱠᱚ, ᱴᱟᱠᱟ ᱛᱮ ᱟᱨ ᱵᱟᱝ ᱦᱟᱺᱰᱤ ᱯᱟᱹᱨᱣᱟᱹ ᱛᱮ ᱵᱷᱳᱴ ᱫᱚ ᱟᱞᱚᱵᱚᱱ ᱟᱹᱠᱷᱨᱤᱧ ᱢᱟ, ᱪᱮᱫᱟᱜ ᱥᱮ ᱟᱵᱚᱣᱟᱜ ᱢᱤᱢᱤᱫᱴᱟᱝ ᱵᱷᱳᱴ ᱠᱷᱟᱹᱛᱤᱨ ᱫᱤᱥᱚᱢ ᱵᱚᱫᱚᱞ ᱦᱚᱸ ᱫᱟᱲᱮᱭᱟᱜᱼᱟ ᱟᱨ ᱫᱤᱥᱚᱢ ᱰᱩᱵᱟᱹᱣ ᱦᱚᱸ ᱫᱟᱲᱮᱭᱟᱜᱼᱟ᱾ ᱚᱱᱟᱛᱮ ᱢᱮᱫ ᱵᱮᱸᱜᱮᱫ ᱟᱛᱮᱫ ᱵᱷᱳᱴ ᱵᱚᱱ ᱮᱢ ᱢᱟ ᱟᱨ ᱴᱷᱤᱠ ᱦᱚᱲ ᱵᱷᱳᱴ ᱵᱚᱱ ᱮᱢᱟᱭ ᱢᱟ᱾